ᱵᱟᱧᱪᱟᱣ ᱛᱟᱦᱮᱱ ᱨᱮ ᱡᱤᱭᱟᱹᱞᱤ ᱢᱚᱱᱮ᱾ ᱚᱱᱚᱞᱤᱭᱟᱹ ᱢᱟᱱᱚᱛᱟᱱ ᱫᱚᱥᱟᱨ ᱵᱟᱹᱞᱠᱩ᱾ ᱠᱚᱲᱟᱣᱟᱜ ᱵᱚᱦᱚᱜ ᱨᱮ ᱪᱮᱫ ᱵᱩᱛ ᱪᱚᱭ ᱠᱟᱹᱢᱤ ᱠᱟᱱ, ᱟᱛᱟᱨ ᱢᱚᱞᱚᱝ, ᱱᱤᱛ ᱦᱚᱸ ᱩᱱᱤ ᱵᱟᱭ ᱠᱷᱮᱯᱟ ᱞᱮᱱ᱾ ᱦᱟᱦᱟᱲᱟᱜ, ᱱᱤᱛ ᱦᱚᱸ ᱟᱡᱛᱮ ᱵᱟᱭ ᱜᱚᱡ ᱞᱮᱱ᱾ ᱚᱠᱚᱭ ᱟᱡ ᱛᱮᱠᱚ ᱜᱩᱡᱩᱜᱼᱟ? ᱠᱩᱬᱤᱫ, ᱛᱟᱭᱟᱱ, ᱩᱸᱴ ᱥᱮ ᱛᱩᱭᱩ? ᱢᱟᱹᱱᱢᱤ᱾ ᱚᱱᱟᱛᱮ ᱵᱟᱧᱪᱟᱜ ᱞᱟᱹᱜᱤᱫ ᱩᱭᱦᱟᱹᱨᱮᱫ ᱠᱚᱲᱟᱴᱟᱜ, ᱤᱧ ᱫᱚ ᱢᱤᱫ ᱵᱮᱢᱟᱹᱱᱢᱤ, ᱩᱱᱠᱩ ᱡᱤᱭᱟᱹᱞᱤ ᱠᱚᱭᱤᱡ ᱡᱤᱣᱤ ᱵᱟᱝᱠᱷᱟᱱ ᱵᱟᱧᱪᱟᱣ ᱛᱟᱦᱮᱱ ᱫᱟᱭ ᱦᱩᱭᱩᱜᱼᱟ ᱱᱚᱣᱟ ᱟᱱᱟᱴ ᱟᱡᱷᱟᱴ ᱫᱷᱟᱹᱨᱛᱤ ᱨᱮ᱾ ᱠᱟᱛᱷᱟᱡ ᱢᱚᱱᱮ ᱥᱮᱫ ᱛᱮ ᱠᱚᱲᱟᱴᱟᱜ ᱫᱚᱢᱮ ᱱᱟᱦᱟᱪᱟᱨ ᱟᱠᱟᱱ᱾ ᱫᱤᱥᱚᱢ, ᱚᱠᱛᱚ, ᱴᱷᱟᱶ, ᱥᱤᱧ ᱧᱤᱫᱟᱹ ᱠᱚ ᱱᱟᱦᱟᱪᱟᱨᱮ ᱠᱟᱱ᱾ ᱥᱟᱶᱛᱟ, ᱨᱟᱡᱽᱟᱹᱨᱤ, ᱫᱷᱚᱨᱚᱢ, ᱟᱨᱦᱚᱸ ᱚᱠᱚᱭ ᱠᱚᱪᱚ᱾ ᱦᱚᱭᱛᱚ ᱤᱧ ᱦᱚᱸ, ᱟᱢ ᱦᱚᱸ, ᱟᱵᱚ ᱡᱷᱚᱛᱚ ᱠᱚᱛᱮ ᱵᱟᱰᱟᱭ ᱠᱟᱛᱮ ᱟᱨ ᱵᱟᱝᱠᱷᱟᱱ ᱵᱟᱝ ᱵᱟᱰᱟᱭ ᱛᱮ ᱠᱚᱲᱟᱴᱟᱜ ᱢᱚᱪᱟ ᱵᱟᱭ ᱡᱷᱤᱡ ᱟᱠᱟᱫᱟ ᱥᱟᱹᱜᱟᱹᱭ ᱟᱫᱚᱜ ᱵᱚᱛᱚᱨ ᱛᱮ᱾ ᱱᱚᱛᱮ ᱥᱮᱪᱮᱫ ᱦᱚᱸ ᱢᱚᱱᱮ ᱛᱟᱭ ᱱᱟᱦᱟᱪᱟᱨᱮᱫ ᱠᱟᱱ, ᱱᱟᱦᱟᱪᱟᱨᱮ ᱠᱟᱱ ᱦᱟᱯᱮᱱ ᱵᱟᱹᱦᱩ ᱠᱚ, ᱟᱭᱟᱜ ᱡᱤᱭᱚᱱ ᱡᱩᱣᱟᱹᱱ ᱥᱟᱶᱛᱮ ᱟᱡᱜᱮ ᱟᱭᱟᱜ ᱢᱚᱱᱮ ᱱᱟᱦᱟᱪᱟᱨᱮᱫ ᱛᱟᱭ 24 ᱴᱟᱲᱟᱝ ᱥᱤᱠᱷᱱᱟᱹᱛᱟᱱ ᱢᱚᱱᱮ᱾ ᱮᱱ ᱨᱮᱦᱚᱸ ᱵᱟᱭ ᱜᱚᱡ ᱞᱮᱱ, ᱵᱟᱭ ᱜᱩᱡᱩᱜᱼᱟ᱾ ᱦᱟᱦᱟᱲᱟᱜ ᱜᱮ ᱵᱟᱧᱪᱟᱜ ᱨᱮᱱᱟᱝ ᱟᱸᱥ᱾ ᱢᱤᱫ ᱵᱟᱨ ᱫᱤᱱ ᱧᱮᱞ ᱟᱠᱟᱫ ᱠᱚ ᱨᱮᱦᱚᱸ ᱢᱤᱫ ᱵᱟᱨ ᱜᱟᱛᱮ, ᱢᱤᱫ ᱠᱷᱤ ᱵᱟᱵᱮᱨ ᱢᱤᱫ ᱠᱷᱤ ᱥᱤᱥᱟᱹ ᱵᱤᱥ ᱟᱛᱮ ᱛᱟᱲᱟᱢ ᱟᱠᱟᱫᱟ ᱠᱚ ᱠᱟᱲᱟᱝ ᱧᱩᱛᱟᱹᱛ ᱱᱤᱡᱷᱩᱢ ᱦᱚᱨ ᱛᱮ᱾ ᱠᱚᱲᱟᱴᱟᱜ ᱚᱱᱟ ᱰᱟᱦᱟᱨ ᱛᱮ ᱵᱟᱭ ᱛᱟᱲᱟᱢ ᱟᱠᱟᱫᱟ, ᱵᱟᱭ ᱛᱟᱲᱟᱢᱟ᱾ ᱩᱱᱤ ᱵᱟᱧᱪᱟᱜ ᱨᱮᱭᱟᱜ ᱫᱤᱞ ᱠᱚ ᱧᱟᱢ ᱟᱠᱟᱫᱮᱭᱟ ᱩᱱᱠᱩ ᱵᱮᱢᱟᱹᱱᱢᱤ ᱛᱳᱭᱳ ᱛᱮ ᱠᱚᱨᱮᱱ ᱫᱚᱞ᱾ ᱧᱮᱞ ᱟᱠᱟᱫᱮᱭᱟᱭ ᱢᱤᱫ ᱯᱩᱠᱷᱨᱤ ᱯᱟᱲ ᱡᱷᱩᱲ ᱨᱮ ᱫᱩᱲᱩᱵ ᱟᱠᱟᱱ ᱦᱟᱲᱟᱢ ᱛᱷᱟᱹᱯᱩᱜ ᱛᱷᱟᱹᱯᱩᱜ ᱠᱚᱸᱜ ᱜᱩᱡᱩᱜ ᱫᱮᱞᱟ ᱫᱤᱞᱤ ᱫᱩᱲᱩᱵ ᱟᱠᱟᱱ ᱦᱟᱹᱠᱩ ᱛᱚᱵᱟᱜ ᱟᱥᱛᱮ᱾ ᱧᱮᱞ ᱟᱠᱟᱫᱮᱭᱟᱭ ᱵᱩᱰᱷᱤ ᱛᱷᱩᱨ ᱛᱷᱩᱨᱤ ᱢᱤᱫ ᱯᱩᱥᱤ ᱪᱩᱴᱭᱟᱹ ᱵᱷᱩᱜᱟᱹᱜ ᱥᱩᱨ ᱨᱮ ᱫᱩᱲᱩᱵ ᱟᱠᱟᱱ ᱫᱩᱲᱩᱵ ᱟᱠᱟᱱ᱾ ᱧᱮᱞ ᱟᱠᱟᱫᱮᱭᱟᱭ ᱢᱤᱫ ᱠᱩᱬᱤᱫ ᱫᱷᱤᱛᱠᱟᱹᱨ ᱛᱮ ᱫᱤᱥᱚᱢ ᱥᱤᱢᱟᱹ ᱛᱟᱞᱚᱢ ᱠᱟᱛᱮ ᱤᱭᱩᱨᱳᱯ, ᱟᱯᱷᱨᱤᱠᱟ, ᱟᱢᱮᱨᱤᱠᱟ ᱢᱤᱨᱩ ᱫᱤᱥᱚᱢ ᱥᱮᱫ ᱩᱰᱟᱹᱣ ᱟᱠᱟᱱ᱾ ᱟᱨᱦᱚᱸᱭ ᱧᱮᱞ ᱟᱠᱟᱫᱮᱭᱟ ᱢᱤᱫ ᱢᱟᱨᱟᱜ ᱟᱫ ᱟᱠᱟᱱ ᱟᱭᱤᱡ ᱡᱩᱨᱤ ᱫᱩᱞᱟᱹᱲ ᱧᱟᱢᱮ ᱟᱥᱛᱮ ᱥᱮᱨᱢᱟ ᱛᱟᱭᱚᱢ ᱥᱮᱨᱢᱟ ᱦᱮᱢᱟᱞ ᱵᱩᱨᱩ ᱠᱷᱚᱱ ᱦᱤᱱᱫᱩᱠᱩᱥ, ᱟᱱᱫᱤᱡ ᱵᱩᱨᱩ ᱠᱷᱚᱱ ᱟᱞᱯᱚᱥ ᱵᱩᱨᱩ ᱥᱮᱫ ᱩᱰᱟᱹᱣ ᱟᱠᱟᱱ᱾ ᱵᱟᱭ ᱧᱟᱢ ᱟᱠᱟᱫᱮᱭᱟ᱾ ᱠᱟᱛᱷᱟᱡ ᱩᱱᱤ ᱫᱩᱞᱟᱹᱲᱤ ᱢᱟᱨᱟᱜ ᱡᱩᱨᱤ ᱛᱟᱭ ᱫᱚᱭ ᱜᱚᱡ ᱟᱠᱟᱱᱟ᱾ ᱮᱱ ᱨᱮᱦᱚᱸ ᱩᱱᱠᱩ ᱵᱟᱧᱪᱟᱣ ᱢᱮᱱᱟᱜ ᱠᱚᱣᱟ ᱱᱚᱣᱟ ᱟᱱᱟᱴ ᱟᱡᱷᱟᱴ ᱫᱷᱟᱹᱨᱛᱤ ᱨᱮ᱾ ᱩᱠᱩᱨ, ᱩᱱᱠᱩ ᱛᱚ ᱟᱡᱛᱮ ᱵᱟᱠᱚ ᱜᱩᱡᱩᱜ ᱠᱟᱱ᱾ ᱚᱱᱟᱛᱮ ᱵᱟᱧᱪᱟᱣ ᱛᱟᱦᱮᱱ ᱟᱥᱛᱮ ᱠᱚᱲᱟᱴᱟᱜ ᱩᱭᱦᱟᱹᱨ ᱮᱫᱟᱭ, ᱤᱧ ᱫᱚ ᱢᱤᱫ ᱵᱮᱢᱟᱹᱱᱢᱤ ᱡᱤᱭᱟᱹᱞᱤ ᱠᱚᱭᱤᱡ ᱡᱤᱣᱤ, ᱵᱟᱝᱠᱷᱟᱱ ᱵᱟᱧᱪᱟᱣ ᱛᱟᱦᱮᱱ ᱫᱟᱭ ᱦᱩᱭᱩᱜᱼᱟ ᱱᱚᱣᱟ ᱟᱱᱟᱴ ᱟᱡᱷᱟᱴ ᱫᱷᱟᱹᱨᱛᱤ ᱨᱮ᱾